ᱨᱟᱭᱨᱚᱝᱯᱩᱨ ML ᱡᱚᱞᱮᱱ ᱜᱚᱢᱠᱮ, ᱡᱩᱫᱤ ᱱᱚᱣᱟ ᱵᱷᱤᱰᱤᱭᱳ ᱵᱤᱱ ᱧᱮᱞᱮᱜᱼᱟ, ᱱᱟᱥᱮᱱᱟᱜ ᱠᱟᱹᱴᱤᱡ ᱞᱟᱡᱟᱣ ᱧᱚᱜᱚᱜ ᱵᱤᱱ᱾ ᱡᱟᱦᱟᱸ ᱛᱤᱱᱨᱮ ᱵᱷᱳᱴ ᱦᱩᱭ ᱞᱮᱱᱟ, ᱩᱱ ᱜᱷᱟᱹᱲᱤᱡ ᱟᱹᱛᱩ ᱟᱹᱛᱩ ᱱᱚᱝᱠᱟ ᱴᱚᱞᱟ ᱴᱚᱞᱟ ᱫᱟᱬᱟ ᱠᱟᱛᱮᱫ ᱵᱷᱳᱴ ᱵᱤᱱ ᱠᱚᱠᱚᱭ ᱠᱟᱱ ᱛᱟᱦᱮᱸ ᱫᱚ᱾ ᱢᱮᱱᱠᱷᱟᱱ ᱱᱤᱛᱚᱝ ᱟᱥᱟᱲ ᱡᱟᱹᱯᱩᱫ ᱫᱤᱱ ᱨᱮ ᱦᱚᱲ ᱛᱤᱱᱟᱹᱝ ᱦᱟᱨᱠᱮᱛ ᱥᱟᱥᱮᱛ ᱨᱮ ᱢᱮᱱᱟᱜ ᱠᱚᱣᱟ, ᱱᱟᱥᱮᱱᱟᱜ ᱠᱩᱞᱤ ᱨᱮᱦᱚᱸ ᱠᱩᱞᱤ ᱧᱚᱜ ᱠᱚᱵᱤᱱ᱾ ᱟᱨ ᱵᱟᱝ ᱵᱤᱱ ᱠᱩᱞᱤᱭᱮᱫ ᱠᱚ ᱠᱷᱟᱹᱛᱤᱨ ᱱᱟᱥᱮᱱᱟᱜ ᱫᱚ ᱠᱟᱹᱴᱤᱡ ᱞᱟᱡᱟᱣ ᱧᱚᱜᱚᱜ ᱵᱤᱱ᱾ ᱡᱩᱫᱤ ᱞᱟᱡᱟᱣ ᱵᱟᱹᱵᱤᱱ ᱵᱩᱡᱷᱟᱹᱣᱮᱜᱼᱟ, ᱮᱱᱠᱷᱟᱱ ᱫᱚ ᱠᱚᱲᱟᱢ ᱚᱥᱟᱨ ᱠᱟᱛᱮᱫ ᱫᱟᱬᱟ ᱵᱟᱲᱟᱭ ᱵᱤᱱ ᱫᱚ᱾ ᱯᱩᱭᱥᱟᱹ ᱮᱢ ᱠᱟᱛᱮᱫ ᱵᱷᱳᱴ ᱤᱧ ᱠᱤᱨᱤᱧ ᱟᱠᱟᱫ ᱟᱨᱤᱧ ᱫᱟᱲᱮ ᱟᱠᱟᱱᱟ ᱢᱮᱱᱛᱮ ᱠᱚᱲᱟᱢ ᱫᱟᱹᱨᱭᱟᱹ ᱧᱚᱜ ᱵᱩᱡᱷᱟᱹᱣ ᱵᱤᱱ᱾ ᱱᱚᱣᱟ ᱵᱷᱤᱰᱤᱭᱳ ᱨᱮ ᱱᱚᱣᱟ ᱞᱟᱹᱜᱤᱫ ᱜᱮ ᱟᱹᱵᱤᱱᱟᱜ ᱯᱷᱳᱴᱳ ᱮᱢ ᱟᱠᱟᱱᱟ ᱫᱚ, ᱚᱱᱟ ᱟᱹᱛᱩ ᱨᱤᱱ ᱜᱤᱫᱽᱨᱟᱹ ᱯᱤᱫᱽᱨᱟᱹ ᱠᱚ ᱟᱹᱵᱤᱱ ᱠᱚ ᱧᱮᱞ ᱠᱟᱛᱮᱫ ᱠᱚ ᱩᱨᱩᱢ ᱵᱤᱱ ᱢᱟ ᱫᱚ ᱱᱩᱭ ᱟᱞᱮ ᱨᱤᱱ ML ᱠᱟᱱᱟᱭ, ᱟᱨ ᱠᱚᱲᱟᱢ ᱫᱟᱹᱨᱭᱟᱹ ᱜᱮ ᱠᱟᱹᱴᱤᱡ ᱠᱚ ᱵᱩᱡᱷᱟᱹᱣ ᱧᱚᱜ ᱢᱟ᱾ ᱱᱚᱣᱟ ᱪᱤᱛᱟᱹᱨ ᱡᱟᱦᱟᱸ ᱯᱮ ᱧᱮᱞᱮᱜᱼᱟ, ᱱᱚᱣᱟ ᱪᱤᱛᱟᱹᱨ ᱦᱩᱭᱩᱜ ᱠᱟᱱᱟ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱥᱚᱵ ᱰᱤᱵᱷᱤᱡᱚᱱ ᱨᱮᱱᱟᱝ, ᱡᱟᱦᱟᱸ ᱫᱚ ᱵᱚᱦᱚᱲᱫᱟ ᱵᱞᱚᱠ ᱨᱮ ᱢᱮᱱᱟᱜ ᱵᱷᱤᱛᱟᱹ ᱨᱟᱢᱫᱟ ᱯᱚᱧᱪᱟᱭᱮᱛ ᱨᱮᱱᱟᱝ ᱨᱩᱛᱩᱜᱷᱩᱴᱩ ᱟᱹᱛᱩ ᱨᱮᱱᱟᱝ ᱪᱤᱛᱟᱹᱨ ᱠᱟᱱᱟ᱾ ᱟᱨ ᱱᱩᱭ ᱡᱟᱦᱟᱸᱭ ᱥᱟᱭᱤᱰ ᱨᱮᱯᱮ ᱧᱮᱞᱮ ᱠᱟᱱᱟ, ᱯᱷᱳᱴᱳ ᱢᱮᱱᱟᱜᱼᱟ, ᱱᱩᱭ ᱫᱚ ᱦᱩᱭᱩᱜ ᱠᱟᱱᱟᱭ ᱱᱚᱣᱟ ᱱᱤᱨᱵᱟᱪᱚᱱ ᱢᱚᱱᱰᱚᱞᱤ ᱨᱤᱱ ML ᱡᱚᱞᱮᱱ ᱱᱟᱭᱮᱠ ᱜᱚᱢᱠᱮ ᱠᱟᱱᱟᱭ᱾ ᱱᱚᱣᱟ ᱨᱩᱛᱩᱜᱷᱩᱴᱩ ᱟᱹᱛᱩᱢ ᱵᱚᱞᱚᱭᱮᱱ ᱠᱷᱟᱱ ᱟᱹᱰᱤ ᱱᱟᱯᱟᱭᱮᱢ ᱧᱮᱞ ᱧᱟᱢᱟ᱾ ᱟᱹᱰᱤ ᱱᱟᱯᱟᱭ ᱪᱮᱦᱨᱟ ᱪᱮᱦᱨᱟ ᱠᱚ ᱯᱚᱛᱟᱣ ᱟᱠᱟᱫᱼᱟ ᱚᱲᱟᱜ ᱠᱚ᱾ ᱢᱮᱱᱠᱷᱟᱱ ᱟᱹᱛᱩᱢ ᱵᱚᱞᱚᱭᱮᱱ ᱠᱷᱟᱱ ᱫᱚ ᱴᱷᱤᱠᱟᱹ ᱜᱚᱫᱟᱢ ᱫᱚ ᱱᱚᱣᱟ ᱢᱤᱫᱴᱟᱝ ᱥᱟᱱᱛᱟᱲ ᱟᱹᱛᱩ ᱠᱟᱱᱟ ᱢᱮᱱᱛᱮ᱾ ᱢᱮᱱᱠᱷᱟᱱ ᱱᱚᱣᱟ ᱟᱹᱛᱩ ᱨᱮᱱᱟᱝ ᱠᱩᱞᱦᱤ ᱡᱩᱫᱤᱢ ᱧᱮᱞᱟ, ᱢᱮᱱᱠᱷᱟᱱ ᱴᱷᱤᱴᱲᱟᱹᱜ ᱛᱮ ᱞᱚᱥᱚᱫ ᱢᱮᱱᱟᱜ ᱟᱠᱟᱫ, ᱡᱟᱦᱟᱸ ᱞᱚᱥᱚᱫ ᱛᱮ ᱦᱚᱲ ᱫᱤᱱᱟᱹᱢ ᱜᱮᱠᱚ ᱦᱤᱡᱩᱜ ᱥᱮᱱᱚᱜ ᱠᱟᱱᱟ᱾ ᱡᱚᱞᱮᱱ ᱜᱚᱢᱠᱮ, ᱟᱹᱵᱤᱱᱟᱜ ᱨᱟᱡᱽᱱᱤᱛᱤ ᱠᱟᱛᱷᱟ ᱵᱟᱨᱛᱟ ᱦᱚᱲ ᱠᱚ ᱴᱷᱤᱠᱟᱹ ᱪᱟᱵᱟ ᱟᱠᱟᱫᱼᱟ᱾ ᱱᱚᱣᱟ ᱪᱤᱛᱟᱹᱨ ᱧᱮᱞ ᱠᱟᱛᱮᱫ ᱨᱟᱡᱽᱱᱤᱛᱤ ᱠᱟᱛᱷᱟ ᱟᱞᱚᱵᱤᱱ ᱠᱟᱛᱷᱟᱭᱟ᱾ ᱟᱹᱵᱤᱱ ᱱᱚᱣᱟ ᱜᱮᱵᱤᱱ ᱢᱮᱱᱟ, ᱵᱤᱡᱮᱰᱤ ᱥᱚᱨᱠᱟᱨ 25 ᱥᱟᱞᱮ ᱥᱟᱥᱚᱱ ᱠᱮᱜᱼᱟ, ᱪᱮᱫ ᱵᱟᱭ ᱧᱮᱞ ᱧᱟᱢ ᱞᱮᱜᱼᱟ? ᱱᱤᱛᱚᱝ ᱜᱮ ᱧᱮᱞ ᱧᱟᱢ ᱠᱟᱛᱮᱫ ᱤᱧ ᱯᱮ ᱢᱤᱛᱟᱹᱧ ᱠᱟᱱᱟ᱾ ᱱᱚᱣᱟ ᱠᱟᱛᱷᱟ ᱛᱮ ᱟᱹᱵᱤᱱ ᱦᱚᱸ 24 ᱥᱟᱞ ᱦᱚᱲ ᱵᱤᱱ ᱤᱱᱛᱮᱡᱟᱨ ᱦᱚᱪᱚ ᱠᱚᱣᱟ ᱪᱮ ᱦᱚᱨᱚ ᱦᱚᱪᱚ ᱠᱚᱣᱟ ᱵᱤᱱ ᱢᱮᱱᱛᱮ ᱴᱷᱟᱹᱣᱠᱟᱹ ᱵᱟᱲᱟᱭᱚᱜᱼᱟ᱾ ᱚᱱᱟᱛᱮ ᱨᱟᱡᱽᱱᱤᱛᱤ ᱠᱟᱛᱷᱟ ᱵᱟᱝ ᱠᱟᱛᱷᱟ ᱠᱟᱛᱮᱫ ᱥᱤᱫᱷᱟᱹ ᱥᱤᱫᱷᱟᱹ ᱪᱮᱫ ᱞᱮᱠᱟ ᱛᱩᱨᱚᱱᱛ ᱚᱸᱰᱮ ᱢᱩᱨᱩᱢ ᱠᱚ ᱮᱢᱟᱱᱟᱜ ᱫᱩᱞ ᱠᱟᱛᱮᱫ ᱦᱩᱭ ᱫᱟᱲᱮᱭᱟᱜᱼᱟ ᱦᱚᱨ, ᱚᱱᱟ ᱞᱟᱹᱜᱤᱫ ᱵᱮᱵᱚᱥᱛᱟᱭ ᱵᱤᱱ᱾ ᱟᱨ ᱡᱩᱫᱤ ᱡᱚᱞᱮᱱ ᱜᱚᱢᱠᱮ ᱛᱤᱠᱤᱱ ᱱᱚᱣᱟ ᱵᱷᱤᱰᱤᱭᱳ ᱵᱟᱝ ᱠᱤᱱ ᱧᱮᱞᱮᱜᱼᱟ, ᱢᱮᱱᱠᱷᱟᱱ ᱟᱯᱮ ᱧᱮᱧᱮᱞᱤᱭᱟᱹ ᱦᱚᱲ ᱠᱚᱦᱚᱸ ᱡᱚᱞᱮᱱ ᱜᱚᱢᱠᱮ ᱩᱨᱩᱢᱮᱯᱮ, ᱢᱤᱫᱴᱟᱝ ᱨᱟᱭᱨᱚᱝᱯᱩᱨ ML ᱠᱟᱱᱟᱭ, ᱡᱟᱦᱟᱸᱭ ᱪᱤᱛᱟᱹᱨ ᱯᱮ ᱧᱮᱞᱮᱜᱼᱟ ᱥᱟᱭᱤᱰ ᱨᱮ ᱟᱡᱟᱜ ᱯᱷᱳᱴᱳ ᱞᱟᱜᱟᱣ ᱟᱠᱟᱱᱟ᱾ ᱟᱨ ᱟᱡᱟᱜ ᱱᱤᱨᱵᱟᱪᱚᱱ ᱢᱚᱱᱰᱚᱞᱤ ᱨᱤᱱ ᱦᱚᱲ ᱠᱚᱫᱚ ᱠᱚᱲᱟᱢ ᱫᱟᱹᱨᱭᱟᱹ ᱠᱟᱛᱮ ᱫᱤᱥᱚᱢ ᱨᱮ ᱫᱟᱬᱟ ᱵᱟᱲᱟᱭ ᱯᱮ᱾ ᱟᱨ ᱵᱟᱹᱠᱤ ᱦᱚᱲ ᱠᱚᱫᱚ ᱵᱷᱤᱰᱤᱭᱳ ᱥᱮᱭᱟᱨ ᱯᱮ, ᱛᱟᱠᱤ ᱨᱟᱭᱨᱚᱝᱯᱩᱨ ML ᱡᱚᱞᱮᱱ ᱜᱚᱢᱠᱮ ᱛᱤᱠᱤᱱ ᱯᱩᱨᱟᱹ ᱥᱟᱱᱛᱟᱲ ᱫᱤᱥᱚᱢ ᱨᱮᱠᱚ ᱩᱨᱩᱢ ᱠᱤᱱᱟ, ᱡᱟᱦᱟᱸ ᱞᱮᱠᱟ ᱟᱥᱟᱢ, ᱵᱮᱝᱜᱚᱞ, ᱡᱷᱟᱲᱠᱷᱚᱸᱰ, ᱵᱤᱦᱟᱨ, ᱳᱰᱤᱥᱟ ᱪᱮ ᱟᱨ ᱮᱴᱟᱜ ᱨᱮ ᱡᱟᱦᱟᱸ ᱥᱟᱱᱛᱟᱲ ᱢᱮᱱᱟᱜ ᱟᱠᱟᱫ ᱠᱚᱣᱟ, ᱯᱩᱨᱟᱹ ᱥᱟᱱᱛᱟᱲ ᱫᱤᱥᱚᱢ ᱨᱮ ᱡᱚᱞᱮᱱ ᱜᱚᱢᱠᱮ ᱛᱤᱠᱤᱱ ᱠᱚ ᱩᱨᱩᱢ ᱠᱤᱱᱟ ᱫᱚ ᱨᱟᱭᱨᱚᱝᱯᱩᱨ ᱨᱤᱱ ᱢᱤᱫ ML ᱠᱟᱱᱟ ᱠᱤᱱ ᱢᱮᱱᱛᱮ᱾